ᱦᱚᱸ ᱛᱚᱵᱮ, ᱩᱠᱩᱨ ᱚᱠᱟᱨᱮᱱᱟᱝ ᱛᱮᱞᱟ ᱫᱚ ᱥᱟᱯᱲᱟᱣ ᱟᱠᱟᱫ ᱟᱭ JMTYC ᱠᱚᱱᱛᱚᱲᱟ᱾ ᱱᱚᱣᱟ ᱯᱮ ᱠᱩᱥᱤᱭᱟᱫ ᱠᱷᱟᱱ ᱞᱟᱭᱤᱠ, ᱠᱚᱢᱮᱱᱴ ᱟᱨ ᱥᱟᱵᱥᱠᱨᱟᱭᱤᱵ ᱛᱟᱵᱚᱱ ᱯᱮ᱾ ᱮᱛᱚᱦᱚᱵ ᱨᱮᱵᱚᱱ ᱧᱮᱞ ᱞᱮᱜᱮ 25 ᱥᱮᱯᱴᱮᱢᱵᱚᱨ ᱫᱷᱟᱹᱵᱤᱡ ᱥᱤᱨᱯᱷᱟᱹ ᱟᱢᱮᱴ ᱠᱚ᱾ ᱱᱚᱰᱮ ᱫᱚ ᱮᱠᱷᱮᱱ ᱪᱟᱢᱯᱤᱭᱟᱱ ᱟᱨ ᱨᱟᱱᱟᱨᱥ ᱟᱯ ᱠᱤᱱ ᱥᱟᱶᱛᱮ ᱜᱚᱱᱚᱝ ᱜᱮ ᱥᱚᱫᱚᱨ ᱟᱠᱟᱱᱟ᱾ 30 ᱚᱜᱚᱥᱴ ᱨᱮ ᱯᱷᱟᱭᱱᱟᱞ ᱮᱱ ᱥᱟᱹᱞᱠᱷᱩᱰᱟᱹᱦᱤ ᱟᱹᱛᱩ ᱨᱮ ᱪᱟᱢᱯᱤᱭᱟᱱ ᱞᱮᱠᱟᱛᱮ ᱴᱨᱤᱯᱩᱞ ᱢᱟᱱᱮ ᱯᱮᱭᱟ ᱠᱷᱟᱹᱥᱤ ᱠᱤᱱ ᱟᱢᱮᱴ ᱟᱱᱟ ᱵᱟᱵᱟ ᱵᱮᱛᱟᱞ ᱠᱞᱚᱵᱽ ᱵᱚᱨᱚᱵᱟᱹᱦᱲᱤ ᱟᱨ ᱨᱟᱱᱟᱨᱥ ᱟᱯ ᱞᱮᱠᱟᱛᱮ ᱰᱚᱵᱚᱞ ᱠᱷᱟᱹᱥᱤ ᱫᱚ MDR club ᱯᱟᱛᱱᱟ᱾ 1 ᱥᱮᱯᱴᱮᱢᱵᱚᱨ ᱨᱮ ᱯᱷᱟᱭᱱᱟᱞ ᱮᱱ ᱢᱚᱱᱦᱚᱨ ᱟᱹᱛᱩ ᱨᱮ ᱪᱟᱢᱯᱤᱭᱟᱱ ᱞᱮᱠᱟᱛᱮ 50,000 ᱴᱟᱠᱟ ᱠᱤᱱ ᱟᱢᱮᱴ ᱟᱱᱟ ᱥᱟᱦᱟᱨᱯᱚᱰᱟ FC ᱟᱨ ᱨᱟᱱᱟᱨᱥ ᱟᱯ ᱞᱮᱠᱟᱛᱮ 40,000 ᱴᱟᱠᱟ ᱠᱮᱣᱡᱷᱚᱨ FC᱾ 3 ᱥᱮᱯᱴᱮᱢᱵᱚᱨ ᱨᱮ ᱯᱷᱟᱭᱱᱟᱞ ᱮᱱ ᱵᱷᱤᱡᱤᱰᱤ ᱟᱹᱛᱩ ᱨᱮ ᱪᱟᱢᱯᱤᱭᱟᱱ ᱞᱮᱠᱟᱛᱮ 1 ᱞᱟᱠᱷ ᱴᱟᱠᱟ ᱟᱨ ᱨᱟᱱᱟᱨᱥ ᱟᱯ ᱞᱮᱠᱟᱛᱮ 60,000 ᱴᱟᱠᱟ ᱛᱟᱦᱮᱸ ᱠᱟᱱᱟ᱾ ᱯᱷᱟᱭᱱᱟᱞ ᱨᱮᱫᱚ ᱠᱤᱱ ᱥᱮᱴᱮᱨ ᱞᱮᱱᱟ ᱟᱵᱚ ᱫᱚ ᱟᱵᱚ ᱜᱮ ᱟᱨ ᱵᱚᱢ ᱵᱚᱢ ᱵᱷᱳᱞᱮ FC᱾ Match 0-0 ᱨᱮ ᱰᱨᱚ ᱞᱮᱱᱟ᱾ ᱴᱟᱭ ᱵᱨᱮᱠᱚᱨ ᱨᱮᱱᱟᱜ ᱨᱤᱯᱳᱨᱴ ᱢᱟ ᱵᱟᱭ ᱧᱟᱢ ᱞᱮᱱᱟ᱾ ᱚᱱᱟ ᱡᱟᱦᱟᱸ ᱟᱠᱟᱱ ᱜᱮ, ᱤᱠᱷᱟᱹᱱ ᱯᱷᱟᱭᱱᱟᱞᱤᱥᱴ ᱴᱤᱢ ᱫᱚᱵᱚ ᱵᱟᱰᱟᱭ ᱠᱮᱫ ᱜᱮᱭᱟ᱾ ᱥᱮᱯᱴᱮᱢᱵᱚᱨ 1 ᱨᱮ ᱯᱷᱟᱭᱱᱟᱞ ᱮᱱ ᱵᱟᱸᱥᱰᱟ ᱟᱹᱛᱩ ᱨᱮᱦᱚᱸ ᱥᱚᱢᱟᱱ ᱚᱵᱚᱥᱛᱷᱟ᱾ ᱮᱠᱪᱩᱭᱟᱞᱤ ᱯᱷᱟᱭᱱᱟᱞ ᱦᱤᱞᱳᱜ ᱴᱤᱢ ᱠᱚᱣᱟᱜ ᱞᱟᱜᱟᱛᱟᱨ ᱠᱷᱮᱞ ᱛᱟᱦᱮᱱ ᱛᱮ ᱯᱷᱤᱞᱰ ᱮᱱᱴᱨᱤ ᱠᱚ ᱵᱤᱞᱚᱢ ᱧᱚᱜᱟ᱾ ᱱᱚᱛᱮ ᱚᱱᱩᱥᱴᱷᱟᱱ ᱦᱚᱸ ᱜᱮᱥᱴ ᱠᱚᱣᱟᱜ ᱠᱟᱹᱢᱤ ᱦᱚᱨᱟ ᱛᱮᱜᱮ ᱯᱷᱟᱭᱱᱟᱞ ᱠᱷᱮᱞ ᱵᱤᱞᱚᱢ ᱨᱮ ᱮᱦᱚᱵᱟᱭ᱾ ᱠᱷᱮᱞ ᱢᱩᱪᱟᱹᱫᱚᱜ ᱛᱮᱜᱮ ᱧᱩᱛ ᱩᱛᱟᱹᱨᱚᱜᱼᱟ᱾ ᱵᱟᱹᱲᱛᱤ ᱥᱚᱢᱚᱭ ᱤᱫᱤ ᱦᱚᱸ ᱢᱩᱥᱠᱤᱞᱚᱜᱼᱟ᱾ ᱢᱤᱢᱤᱫ ᱡᱟᱭᱜᱟ ᱨᱮ ᱚᱫᱟ ᱥᱩᱠᱷᱟᱹ ᱠᱟᱛᱮ ᱦᱚᱸ ᱡᱤᱛᱠᱟᱹᱨ ᱠᱚ ᱵᱟᱪᱷᱟᱣᱮᱫ ᱠᱚᱣᱟ᱾ ᱛᱚᱵᱮ ᱱᱚᱰᱮ ᱦᱚᱸ 75 ᱟᱨ 50,000 ᱴᱟᱠᱟ ᱛᱟᱦᱮᱸ ᱠᱟᱱᱟ᱾ ᱥᱤᱫᱩ ᱠᱟᱹᱱᱦᱩ FC ᱟᱨ ᱯᱤᱱᱴᱩ ᱵᱨᱚᱫᱚᱨᱥ ᱯᱷᱟᱭᱱᱟᱞ ᱠᱤᱱ ᱮᱱᱮᱡ ᱢᱩᱪᱟᱹᱫ ᱠᱮᱜᱼᱟ 0-0 ᱨᱮ᱾ 5 ᱥᱮᱯᱴᱮᱢᱵᱚᱨ ᱨᱮ ᱯᱷᱟᱭᱱᱟᱞ ᱮᱱ ᱨᱟᱠᱷᱟᱰᱤ ᱟᱹᱛᱩ ᱨᱮ 1 ᱞᱟᱠᱷ ᱴᱟᱠᱟᱭ ᱟᱢᱮᱴ ᱟᱱᱟ ᱠᱤᱝ ᱯᱷᱤᱥᱚᱨ ᱯᱚᱴᱠᱟ ᱟᱨ ᱫᱚᱥᱟᱨ ᱥᱤᱨᱯᱷᱟᱹ 75,000 ᱴᱟᱠᱟ ᱫᱚ ᱪᱤᱢᱞᱟᱹ ᱪᱚᱢᱯᱩᱣᱟ᱾ ᱚᱱᱠᱟᱜᱮ 18 ᱥᱮᱯᱴᱮᱢᱵᱚᱨ ᱨᱮ ᱯᱷᱟᱭᱱᱟᱞ ᱮᱱ ᱜᱟᱢᱰᱮᱥᱟᱭ ᱨᱮ ᱪᱟᱢᱯᱤᱭᱟᱱ ᱡᱚᱫᱩᱜᱩᱰᱟ 1 ᱞᱟᱠᱷ ᱴᱟᱠᱟ ᱟᱨ ᱨᱟᱱᱟᱨᱥ ᱟᱯ SC block 70,000 ᱴᱟᱠᱟ ᱠᱤᱱ ᱟᱢᱮᱴ ᱟᱱᱟ᱾ 22 ᱥᱮᱯᱴᱮᱢᱵᱚᱨ ᱨᱮᱦᱚᱸ ᱱᱩᱛᱚᱱᱰᱤ ᱟᱹᱛᱩ ᱨᱮ ᱯᱷᱟᱭᱱᱟᱞ ᱨᱮ ᱡᱚᱥᱢᱤᱱ FC ᱟᱨ ᱞᱚᱨᱰ ᱚᱯᱷ ᱰᱮᱵᱷᱤᱞᱥ ᱛᱟᱞᱟᱨᱮ ᱢᱮᱪ ᱰᱨᱚ ᱞᱮᱱᱟ, ᱡᱟᱦᱟᱸ ᱨᱮ ᱯᱷᱟᱥᱴ 1,50,000 ᱟᱨ ᱥᱮᱠᱮᱱᱰ 1 ᱞᱟᱠᱷ ᱴᱟᱠᱟ ᱛᱟᱦᱮᱸ ᱠᱟᱱᱟ᱾ ᱱᱚᱣᱟ ᱛᱷᱚᱠ ᱢᱟᱱᱮ ᱮᱯᱤᱥᱳᱰ 4 ᱨᱮᱫᱚ 1 ᱠᱷᱚᱱ 10 ᱚᱠᱴᱳᱵᱚᱨ ᱫᱷᱟᱹᱵᱤᱡᱟᱜ ᱡᱟᱨᱠᱟᱬᱤ, ᱯᱟᱞᱟᱥᱤᱭᱟᱹ, ᱢᱩᱨᱜᱟᱹᱜᱷᱩᱴᱩ, ᱥᱩᱱᱫᱽᱨᱟᱹᱯᱟᱲ, ᱡᱷᱚᱸᱡᱚᱲᱟᱯᱟᱲ, ᱰᱩᱝᱜᱽᱨᱤᱴᱚᱞᱟ, ᱵᱷᱚᱜᱚᱵᱚᱱᱫᱤ, ᱵᱩᱨᱩᱥᱟᱦᱤ, ᱢᱟᱹᱴᱤᱭᱟᱹᱲᱤ, ᱯᱚᱰᱟᱪᱟᱠᱲᱤ, ᱠᱩᱪᱤᱱᱰᱟ, ᱯᱟᱹᱛᱤᱦᱤᱧᱡᱟ, ᱯᱩᱠᱷᱩᱨᱤᱵᱷᱟᱰᱤ, ᱫᱟᱢᱟᱦᱩᱫᱟᱹ ᱟᱨ ᱠᱩᱪᱟᱹᱭ ᱟᱹᱛᱩ ᱨᱮᱱᱟᱝ ᱠᱟᱹᱢᱤ ᱦᱚᱨᱟ ᱵᱚ ᱧᱮᱞᱟ᱾ ᱱᱚᱣᱟ ᱛᱟᱭᱚᱢ ᱛᱷᱚᱠ ᱮᱯᱤᱥᱳᱰ 5 ᱫᱚ 11 ᱠᱷᱚᱱ 20 ᱚᱠᱴᱳᱵᱚᱨ ᱫᱷᱟᱹᱵᱤᱡᱟᱜ ᱠᱟᱹᱢᱤ ᱦᱚᱨᱟ 5 ᱚᱠᱴᱳᱵᱚᱨ ᱨᱮᱞᱮ ᱥᱚᱫᱚᱨᱟ᱾ ᱛᱚᱵᱮ ᱫᱮᱞᱟ ᱵᱚ ᱮᱛᱚᱦᱚᱵ ᱞᱮᱜᱮ᱾ 1 ᱟᱨ 2 ᱚᱠᱴᱳᱵᱚᱨ 16ᱴᱤ ᱴᱤᱢ ᱤᱫᱤᱭᱟᱛᱮ ᱢᱤᱫ ᱯᱷᱩᱴᱵᱚᱞ ᱴᱩᱨᱱᱟᱢᱮᱱᱴ ᱮ ᱦᱩᱭ ᱦᱚᱪᱚᱭᱮᱫᱼᱟ ᱵᱷᱚᱸᱡᱽ ᱫᱤᱥᱚᱢ ᱰᱩᱠᱨᱟᱹ ᱥᱩᱨ ᱡᱟᱨᱠᱟᱱᱤ ᱟᱹᱛᱩ᱾ 6001 ᱴᱟᱠᱟ ᱮᱱᱴᱨᱤ ᱯᱷᱤ ᱛᱮ ᱯᱨᱟᱭᱤᱡᱽ ᱫᱚ ᱱᱟᱦᱟᱜ 60, 50, 15 ᱟᱨ 15,000 ᱴᱟᱠᱟ᱾ ᱠᱷᱮᱞ ᱫᱚ ᱱᱟᱦᱟᱜ 11 ᱥᱟᱭᱤᱰ ᱚᱯᱷ ᱥᱟᱭᱤᱰ ᱠᱷᱮᱞ ᱠᱟᱱᱟ᱾ ᱡᱟᱦᱟᱸᱭ ᱠᱚ ᱥᱮᱞᱮᱫᱚᱜ ᱥᱟᱱᱟᱭᱮᱫ ᱵᱚᱱᱟ, ᱨᱚᱛᱷᱚ ᱵᱟᱹᱵᱩ ᱴᱷᱮᱱ ᱠᱚᱱᱴᱟᱠᱴ ᱢᱟ 9668258003 ᱱᱚᱢᱵᱚᱨ ᱨᱮ᱾ ᱯᱷᱩᱴᱵᱚᱞ ᱠᱷᱮᱞ ᱨᱮ 11 ᱥᱟᱭᱤᱰ ᱚᱯᱷ ᱥᱟᱭᱤᱰ ᱫᱚ ᱥᱮᱯᱴᱤ, ᱚᱯᱷᱤᱥᱤᱭᱟᱞ ᱟᱨ ᱟᱹᱰᱤ ᱵᱷᱟᱹᱜᱤ ᱠᱷᱮᱞ ᱠᱟᱱᱟ᱾ ᱤᱠᱷᱟᱹᱱ ᱯᱟᱹᱦᱤᱞ ᱢᱟ ᱟᱵᱚ ᱢᱟ ᱢᱟᱜ ᱴᱟᱺᱰᱤ ᱜᱚᱰᱟ ᱦᱩᱰᱤᱧ ᱫᱷᱟᱨᱟ ᱜᱮᱭᱟ, ᱚᱱᱟ ᱦᱚᱸ ᱛᱟᱞᱟ ᱠᱚᱨᱮ ᱫᱟᱨᱮ ᱠᱚᱦᱚᱸ ᱛᱟᱦᱮᱸ ᱠᱚᱜᱼᱟ, ᱵᱤᱱ ᱥᱴᱚᱴ ᱠᱷᱮᱞᱟᱲᱤ ᱟᱨ ᱨᱮᱯᱷᱟᱨᱤ ᱠᱚᱦᱚᱸ ᱧᱟᱢ ᱥᱟᱢᱴᱟᱣ ᱠᱚ᱾ ᱡᱩᱫᱤ ᱯᱮ ᱱᱤᱛᱚᱝ ᱠᱷᱤᱞᱟᱲᱤ ᱠᱚ ᱥᱴᱟᱱᱰᱟᱨᱰ ᱮᱱᱟ, ᱨᱮᱯᱷᱟᱨᱤ ᱠᱚᱦᱚᱸ ᱴᱨᱮᱱᱰ ᱮᱱᱟ, ᱤᱠᱷᱟᱹᱱ ᱜᱚᱰᱟ ᱫᱚ ᱤᱱᱠᱟᱹ ᱫᱷᱟᱨᱟ ᱜᱮ, ᱡᱟᱦᱟᱸ ᱚᱯᱷ ᱥᱟᱭᱤᱰ ᱠᱷᱮᱞ ᱨᱮ ᱵᱟᱝ ᱡᱩᱛᱟᱹᱜ ᱠᱟᱱᱟ᱾ ᱟᱹᱰᱤᱜᱟᱱ ᱯᱷᱤᱞᱰ ᱨᱮ ᱱᱚᱣᱟ ᱵᱟᱠᱚ ᱠᱷᱮᱞ ᱦᱚᱪᱚᱭᱮᱫᱼᱟ ᱱᱚᱣᱟ ᱠᱷᱟᱹᱛᱤᱨ ᱜᱮ᱾ ᱤᱠᱷᱟᱹᱱ ᱡᱷᱟᱲᱜᱨᱟᱢ ᱫᱤᱥᱚᱢ ᱱᱚᱭᱟᱜᱨᱟᱢ ᱥᱩᱨ ᱯᱟᱞᱟᱥᱤᱭᱟᱹ ᱟᱹᱛᱩ ᱨᱮ 9 ᱥᱟᱭᱤᱰ ᱜᱚᱰᱟ ᱦᱚᱸ ᱵᱟᱹᱱᱩᱜ ᱨᱮᱦᱚᱸ 7 ᱥᱟᱭᱤᱰ ᱚᱯᱷ ᱥᱟᱭᱤᱰ ᱠᱷᱮᱞ ᱠᱚ ᱦᱩᱭ ᱦᱚᱪᱚᱭᱮᱫᱼᱟ᱾ 1 ᱟᱨ 2 ᱚᱠᱴᱳᱵᱚᱨ ᱨᱮ 16ᱴᱤ ᱴᱤᱢ ᱤᱫᱤᱭᱟᱛᱮ 2001 ᱴᱟᱠᱟ ᱮᱱᱴᱨᱤ ᱯᱷᱤ ᱛᱮ 20,000 ᱟᱨ 15,000 ᱴᱟᱠᱟ ᱵᱟᱨᱭᱟ ᱯᱨᱟᱭᱤᱡᱽ ᱠᱤᱱ ᱫᱚᱦᱚ ᱟᱠᱟᱫᱼᱟ᱾ ᱫᱟᱣ ᱦᱟᱛᱟᱣ ᱞᱟᱹᱜᱤᱫ ᱠᱚᱱᱴᱟᱠᱴ ᱢᱟ 7001746220 ᱱᱚᱢᱵᱚᱨ ᱨᱮ᱾ ᱠᱚᱢ ᱫᱷᱚᱱ ᱛᱮ ᱟᱹᱰᱤ ᱠᱤᱥᱟᱹᱬ, ᱠᱚᱢ ᱡᱚᱢ ᱛᱮ ᱵᱤ ᱜᱮ, ᱚᱱᱠᱟᱜᱮ ᱠᱚᱢ ᱨᱚᱢᱚᱡᱽ ᱛᱮ ᱟᱹᱰᱤ ᱨᱟᱹᱥᱠᱟᱹ, ᱱᱚᱣᱟ ᱢᱟ ᱟᱹᱰᱤ ᱵᱷᱟᱹᱜᱤ ᱠᱟᱛᱷᱟ᱾ ᱚᱱᱟᱛᱮ ᱢᱤᱫ ᱫᱤᱱ ᱫᱤᱱ ᱞᱟᱹᱜᱤᱫ, ᱢᱟᱱᱮ 3 ᱚᱠᱴᱳᱵᱚᱨ ᱨᱮ ᱥᱟᱯᱲᱟᱣ ᱟᱠᱟᱫᱼᱟ ᱠᱤᱱ ᱯᱷᱩᱴᱵᱚᱞ ᱴᱩᱨᱱᱟᱢᱮᱱᱴ ᱵᱷᱚᱸᱡᱽ ᱫᱤᱥᱚᱢ ᱵᱚᱦᱚᱲᱫᱟ ᱥᱩᱨ ᱢᱩᱨᱜᱟᱹ ᱜᱷᱩᱴᱩ ᱟᱹᱛᱩ᱾ 16ᱴᱤ ᱴᱤᱢ ᱤᱫᱤᱭᱟᱛᱮ 2000 ᱴᱟᱠᱟ ᱮᱱᱴᱨᱤ ᱯᱷᱤ ᱛᱮ 20,000, 15,000, 5000 ᱟᱨ 5000 ᱴᱟᱠᱟ ᱥᱟᱶ ᱴᱨᱚᱯᱷᱤ ᱨᱮᱱᱟᱝ ᱯᱨᱟᱭᱤᱡᱽ ᱠᱤᱱ ᱫᱚᱦᱚ ᱟᱠᱟᱫᱼᱟ᱾ ᱨᱟᱹᱥᱠᱟᱹ ᱨᱮᱱᱟᱝ ᱠᱟᱛᱷᱟ, ᱡᱚᱛᱚ ᱢᱮᱪ ᱨᱮ ᱢᱮᱱ ᱚᱯᱷ the match ᱨᱮᱱᱟᱝ ᱥᱚᱢᱢᱟᱱ ᱮᱢᱚᱜᱚᱜᱼᱟ᱾ ᱮᱱᱠᱷᱟᱱ ᱵᱟᱝ ᱵᱤᱞᱚᱢ ᱠᱟᱛᱮ ᱚᱛᱟᱭ ᱢᱟ 7749009543 ᱱᱚᱢᱵᱚᱨ ᱨᱮ ᱥᱚᱱᱟᱛᱚᱱ ᱵᱟᱹᱵᱩ ᱴᱷᱮᱱ᱾ ᱦᱟᱱᱛᱮ ᱦᱚᱫᱚᱜᱚᱲ ᱰᱮᱢ, ᱱᱟᱛᱮ ᱜᱚᱲᱪᱚᱱᱰᱤ ᱴᱷᱟᱹᱠᱩᱨᱟᱱᱤ ᱜᱟᱲ, ᱚᱱᱟ ᱛᱟᱞᱟᱨᱮ ᱵᱩᱨᱩ ᱟᱲᱮ ᱟᱹᱰᱤ ᱥᱩᱱᱫᱚᱨ ᱟᱹᱛᱩ ᱥᱩᱱᱫᱨᱟᱹᱯᱟᱲ᱾ ᱚᱸᱰᱮ ᱜᱟᱱᱫᱷᱤ ᱥᱟᱥᱛᱨᱤ ᱡᱟᱱᱟᱢ ᱢᱟᱦᱟ ᱦᱤᱥᱟᱹᱵ ᱛᱮ 2 ᱠᱷᱚᱱ 5 ᱚᱠᱴᱳᱵᱚᱨ ᱫᱷᱟᱹᱵᱤᱡ ᱯᱷᱩᱴᱵᱚᱞ ᱴᱩᱨᱱᱟᱢᱮᱱᱴ ᱦᱩᱭᱩᱜ ᱠᱟᱱᱟ᱾ ᱠᱤᱧᱡᱷᱤᱨ ᱫᱤᱥᱚᱢ ᱦᱟᱴᱚᱰᱤ ᱵᱞᱚᱠ ᱨᱮᱱᱟᱜ ᱢᱤᱫ ᱢᱟᱨᱮ ᱧᱩᱛᱩᱢᱟᱱᱟᱜ ᱚᱱᱩᱥᱴᱷᱟᱱ ᱯᱷᱟᱭᱤᱵᱷ ᱥᱴᱟᱨ ᱚᱯᱮᱨᱟ᱾ ᱧᱮᱞ ᱢᱟ ᱥᱟᱺᱜᱤᱧ ᱨᱮᱱᱟᱜ ᱠᱟᱛᱷᱟ, ᱧᱩᱛᱩᱢ ᱜᱮ ᱵᱟᱹᱧ ᱟᱸᱡᱚᱢ ᱟᱠᱟᱫ ᱛᱟᱵᱚ᱾ ᱟᱵᱚ ᱦᱚᱲᱟᱜ ᱩᱭᱦᱟᱹᱨ ᱜᱮ ᱚᱱᱠᱟᱱᱟ ᱡᱮ ᱢᱟᱨᱮ ᱯᱟᱨᱴᱤ, ᱦᱮ, ᱱᱩᱭ ᱢᱟ ᱱᱟᱦᱟᱜ ᱱᱚᱝᱠᱟ ᱫᱷᱟᱨᱟᱭ ᱠᱚᱨᱟᱣ᱾ ᱚᱱᱟᱛᱮ ᱚᱱᱩᱥᱴᱷᱟᱱ ᱵᱚᱪᱷᱚᱨ ᱠᱮ ᱵᱚᱪᱷᱚᱨ ᱯᱟᱨᱴᱤ ᱵᱚᱫᱚᱞ ᱛᱮ ᱦᱩᱭᱟᱭ ᱠᱟᱱᱛᱮ ᱱᱮᱥ ᱫᱚ ᱯᱷᱟᱭᱤᱵᱷ ᱥᱴᱟᱨ ᱚᱯᱮᱨᱟᱭ ᱟᱹᱜᱩ ᱟᱠᱟᱫᱼᱟ᱾ ᱦᱟᱯᱮ ᱥᱮ ᱱᱩᱭ ᱨᱤᱱ ᱪᱮᱫ ᱞᱮᱠᱟ ᱯᱟᱨᱴᱤᱭᱚᱨ ᱢᱮᱱᱟᱜ ᱠᱚᱣᱟ ᱟᱨ ᱪᱮᱫ ᱞᱮᱠᱟ ᱠᱚ ᱫᱮᱠᱷᱟᱣᱮᱫᱼᱟ, ᱵᱟᱰᱟᱭ ᱥᱟᱱᱟᱭᱮᱫ ᱵᱚᱱ ᱠᱷᱟᱱ 4 ᱟᱨ 5 ᱚᱠᱴᱳᱵᱚᱨ ᱟᱹᱭᱩᱵ ᱵᱮᱲᱟ ᱥᱤᱫᱷᱟᱹ ᱵᱚᱞ ᱜᱚᱰᱟ ᱥᱩᱨ ᱜᱮᱵᱚ ᱥᱮᱱᱚᱜᱼᱟ᱾ ᱵᱚᱞ ᱠᱷᱮᱞ ᱥᱮᱫ ᱫᱚ ᱵᱟᱹᱧ ᱨᱚᱲᱮᱫᱼᱟ ᱛᱟᱵᱚ, ᱯᱷᱤᱞᱚᱯ ᱪᱟᱵᱟ ᱟᱠᱟᱱᱟ᱾ ᱯᱷᱩᱴᱵᱚᱞ ᱨᱮ 11 ᱥᱟᱭᱤᱰ ᱟᱨ 9 ᱥᱟᱭᱤᱰ ᱠᱷᱮᱞ ᱫᱚ ᱠᱚᱢᱚᱱ ᱫᱷᱟᱨᱟ ᱜᱮᱭᱟ᱾ ᱤᱠᱷᱟᱹᱱ 6 ᱥᱟᱭᱤᱰ ᱠᱷᱮᱞ ᱠᱤᱱ ᱦᱩᱭ ᱦᱚᱪᱚᱭᱟ ᱵᱤᱨᱥᱟᱹ ᱱᱚᱜᱚᱨ ᱰᱩᱝᱜᱽᱨᱤ ᱴᱚᱞᱟ᱾ 2100 ᱴᱟᱠᱟ ᱮᱱᱴᱨᱤ ᱯᱷᱤ ᱛᱮ 20, 15, 5 ᱟᱨ 5000 ᱥᱟᱶ ᱴᱨᱚᱯᱷᱤ ᱠᱤᱱ ᱫᱚᱦᱚ ᱟᱠᱟᱫᱼᱟ᱾ 24ᱴᱤ ᱴᱤᱢ ᱤᱫᱤᱭᱟᱛᱮ 5 ᱚᱠᱴᱳᱵᱚᱨ ᱨᱮ ᱠᱷᱮᱞ ᱦᱚᱪᱚᱭᱟᱠᱤᱱ᱾ ᱛᱚᱵᱮ ᱠᱚᱱᱴᱟᱠᱴ ᱢᱟ 8210754899 ᱱᱚᱢᱵᱚᱨ ᱨᱳᱦᱤᱛ ᱵᱟᱹᱵᱩ ᱴᱷᱮᱱ᱾ ᱵᱷᱚᱸᱡᱽ ᱫᱤᱥᱚᱢ ᱵᱟᱫᱟᱢ ᱯᱟᱦᱟᱲ ᱥᱩᱨ ᱵᱷᱚᱜᱚᱵᱚᱱᱫᱤ ᱟᱹᱛᱩ ᱨᱮ 4 ᱫᱤᱱ 5 ᱠᱷᱚᱱ 8 ᱚᱠᱴᱳᱵᱚᱨ ᱫᱷᱟᱹᱵᱤᱡ ᱢᱤᱫ ᱯᱷᱩᱴᱵᱚᱞ ᱴᱩᱨᱱᱟᱢᱮᱱᱴ ᱦᱩᱭᱩᱜᱼᱟ᱾ 64ᱴᱤ ᱴᱤᱢ ᱤᱫᱤᱭᱟᱛᱮ 2301 ᱴᱟᱠᱟ ᱮᱱᱴᱨᱤ ᱯᱷᱤ ᱛᱮ 50, 40, 30 ᱟᱨ 20,000 ᱨᱮᱱᱟᱝ ᱯᱨᱟᱭᱤᱡᱽ ᱠᱤᱱ ᱫᱚᱦᱚ ᱟᱠᱟᱫᱼᱟ᱾ 9 ᱚᱠᱴᱳᱵᱚᱨ ᱨᱮ ᱢᱤᱫ ᱧᱤᱫᱟᱹ ᱴᱤᱠᱤᱴ ᱥᱮᱞ ᱚᱯᱮᱨᱟ ᱟᱭᱳ ᱟᱧᱪᱟᱨ ᱠᱤᱱ ᱠᱚᱱᱴᱟᱠᱴ ᱟᱠᱟᱫᱼᱟ᱾ ᱠᱩᱲᱤᱭᱟᱜ ᱵᱩᱠᱟᱹ ᱛᱚᱯᱟ ᱟᱨ ᱢᱟᱲᱟ ᱛᱚᱯᱟ ᱡᱟᱭᱜᱟ ᱵᱚᱫᱚᱞᱚᱜ ᱚᱠᱛᱚ ᱫᱚ ᱦᱩᱭᱩᱜ ᱠᱟᱱᱟ ᱵᱤᱫᱟᱹᱭ ᱵᱮᱲᱟ ᱨᱮ᱾ ᱠᱩᱲᱤ ᱦᱚᱯᱚᱱᱟᱜ ᱱᱚᱣᱟ ᱚᱠᱛᱚ ᱟᱹᱰᱤ ᱠᱤᱢᱛᱤ ᱵᱮᱲᱟ ᱠᱟᱱᱟ᱾ ᱚᱱᱟᱛᱮ ᱡᱟᱨᱯᱟ ᱚᱯᱮᱨᱟᱭ ᱩᱫᱩᱜ ᱥᱚᱫᱚᱨ ᱠᱮᱜᱼᱟ, ᱵᱤᱫᱟᱹᱭ ᱵᱮᱲᱟ ᱨᱮ ᱢᱮᱫ ᱫᱟᱜ ᱟᱞᱚᱢ ᱡᱚᱨᱚᱭᱟ᱾ ᱴᱷᱤᱠ ᱱᱩᱭ ᱦᱚᱸ ᱩᱫᱩᱜ ᱥᱚᱫᱚᱨᱟᱭ, ᱵᱟᱹᱲᱤᱡ ᱟᱞᱚᱢ ᱵᱷᱟᱹᱵᱤᱭᱤᱧᱟ ᱵᱤᱫᱟᱹᱭ ᱵᱮᱲᱟ ᱨᱮ᱾ ᱨᱟᱹᱥᱠᱟᱹ ᱜᱮ ᱵᱷᱚᱸᱡᱽ ᱫᱤᱥᱚᱢ ᱦᱟᱴ ᱵᱟᱫᱽᱲᱟ ᱥᱩᱨ ᱵᱨᱩᱱᱫᱟ ᱥᱟᱹᱦᱤ ᱟᱹᱛᱩ ᱡᱟᱱᱛᱟᱲ ᱵᱚᱸᱜᱟ ᱱᱟᱹᱯᱤᱛ ᱛᱮ 6 ᱟᱨ 7 ᱚᱠᱴᱳᱵᱚᱨ ᱨᱮ 32ᱴᱤ ᱴᱤᱢ ᱤᱫᱤᱭᱟᱛᱮ ᱢᱤᱫ ᱯᱷᱩᱴᱵᱚᱞ ᱴᱩᱨᱱᱟᱢᱮᱱᱴ ᱦᱩᱭᱩᱜ ᱠᱟᱱᱟ᱾ ᱮᱱᱴᱨᱤ ᱯᱷᱤ ᱞᱮᱠᱟᱛᱮ 1751 ᱴᱟᱠᱟ ᱟᱨ ᱯᱨᱟᱭᱤᱡᱽ ᱞᱮᱠᱟᱛᱮ 20, 15, 8 ᱟᱨ 7000 ᱴᱟᱠᱟ ᱢᱮᱱᱟᱜᱼᱟ᱾ ᱫᱟᱣ ᱦᱟᱛᱟᱣ ᱞᱟᱹᱜᱤᱫ 7849047208 ᱱᱚᱢᱵᱚᱨ ᱨᱮ ᱡᱳᱜᱟᱡᱳᱜᱽ ᱢᱟ᱾ ᱮᱠᱷᱮᱱ ᱛᱤ ᱛᱮᱫᱚ ᱱᱟᱦᱟᱜ ᱵᱟᱵᱚ ᱪᱟᱞᱟᱜ ᱢᱟ, 100 ᱴᱟᱠᱟ ᱵᱟᱝᱠᱷᱟᱱ 150 ᱴᱟᱠᱟ ᱛᱤ ᱨᱮᱵᱚ ᱥᱟᱵ ᱠᱟᱜᱼᱟ᱾ ᱪᱮᱠᱟᱛᱮ 9 ᱚᱠᱴᱳᱵᱚᱨ ᱨᱮ ᱧᱩᱛᱩᱢᱟᱱ ᱠᱷᱮᱞᱳᱰᱤᱭᱟᱹ ᱦᱟᱜ ᱠᱷᱮᱞᱳᱰ ᱦᱮᱯᱨᱟᱣ ᱦᱩᱭᱩᱜ ᱠᱟᱱᱟ ᱴᱤᱠᱤᱴ ᱥᱮᱞ ᱛᱮ᱾ ᱠᱷᱮᱞᱳᱰ ᱦᱮᱯᱨᱟᱣ ᱫᱚ ᱠᱮᱵᱚᱞ ᱥᱟᱛᱴᱤ ᱯᱟᱨᱴᱤ ᱛᱮ ᱦᱩᱭᱩᱜᱼᱟ᱾ ᱤᱠᱷᱟᱹᱱ ᱯᱨᱟᱭᱤᱡᱽ ᱫᱚ 30, 20, 15 ᱟᱨ 12,000 ᱴᱟᱠᱟ ᱢᱮᱱᱟᱜᱼᱟ, 3501 ᱴᱟᱠᱟ ᱮᱱᱴᱨᱤ ᱯᱷᱤ᱾ ᱨᱩᱥᱤᱠᱟ ᱦᱚᱲ ᱢᱟ ᱡᱟᱦᱟᱸ ᱨᱮ ᱯᱷᱩᱴᱵᱚᱞ ᱮᱱᱮᱡ ᱦᱩᱭᱩᱜ ᱚᱸᱰᱮᱢ ᱪᱟᱞᱟᱜ, ᱟᱨ ᱡᱟᱦᱟᱸ ᱨᱮ ᱠᱨᱤᱠᱮᱴ ᱦᱩᱭᱩᱜ ᱚᱸᱰᱮ ᱦᱚᱸᱢ ᱪᱟᱞᱟᱜ, ᱦᱟᱱᱛᱮ ᱥᱯᱳᱨᱴ ᱦᱩᱭᱩᱜ ᱚᱱᱛᱮ ᱦᱚᱸᱢ ᱪᱟᱞᱟᱜ, ᱱᱟᱛᱮ ᱰᱷᱟᱹᱵᱩᱞ ᱦᱚᱸᱢ ᱪᱟᱞᱟᱜ, ᱠᱷᱟᱹᱞᱤ ᱦᱟᱱᱛᱮ ᱱᱟᱛᱮ ᱪᱟᱵᱟᱜ ᱟᱢ᱾ ᱤᱠᱷᱟᱹᱱ ᱵᱷᱚᱸᱡᱽ ᱫᱤᱥᱚᱢ ᱡᱟᱢᱫᱟ ᱥᱩᱨ ᱢᱟᱹᱴᱤᱭᱟᱹᱲᱤ ᱟᱹᱛᱩ ᱨᱮ ᱱᱚᱣᱟ ᱡᱚᱛᱚᱱᱟᱜ ᱢᱤᱫ ᱴᱷᱮᱱ ᱜᱮ ᱦᱩᱭᱩᱜ ᱠᱟᱱᱟ᱾ ᱛᱚᱵᱮ ᱵᱚ ᱧᱮᱞᱟ ᱚᱠᱟ ᱚᱠᱟ ᱞᱮᱠᱟ ᱦᱩᱭᱩᱜ ᱠᱟᱱᱟ᱾ ᱠᱨᱤᱠᱮᱴ ᱫᱚ ᱢᱤᱫ ᱫᱤᱱ ᱫᱤᱱ 6 ᱚᱠᱴᱳᱵᱚᱨ ᱨᱮ ᱟᱴᱴᱤ ᱴᱤᱢ ᱤᱫᱤᱭᱟᱛᱮ ᱦᱩᱭᱩᱜᱼᱟ᱾ ᱮᱱᱴᱨᱤ ᱯᱷᱤ ᱫᱚ ᱱᱟᱦᱟᱜ ᱵᱟᱭ ᱧᱟᱢ ᱜᱚᱫ ᱟᱠᱟᱱᱟ ᱟᱨ ᱥᱤᱨᱯᱷᱟᱹ ᱞᱮᱠᱟᱛᱮ 6 ᱟᱨ 5000 ᱠᱟᱛᱮ ᱢᱮᱱᱟᱜᱼᱟ᱾ ᱱᱚᱣᱟ ᱞᱟᱹᱜᱤᱫ ᱥᱟᱹᱜᱟᱹᱭ ᱵᱚ ᱫᱚᱦᱚᱭᱟ ᱡᱩᱡᱷᱟᱹᱨ ᱵᱟᱹᱵᱩ ᱥᱟᱶ 8018818119 ᱱᱚᱢᱵᱚᱨ ᱨᱮ᱾ ᱯᱷᱩᱴᱵᱚᱞ ᱴᱩᱨᱱᱟᱢᱮᱱᱴ ᱫᱚ 8 ᱚᱠᱴᱳᱵᱚᱨ ᱨᱮ 16ᱴᱤ ᱴᱤᱢ ᱤᱫᱤᱭᱟᱛᱮ 2151 ᱴᱟᱠᱟ ᱮᱱᱴᱨᱤ ᱯᱷᱤ ᱦᱟᱛᱟᱣ ᱟᱛᱮ 15 ᱟᱨ 14,000 ᱴᱟᱠᱟ ᱯᱨᱟᱭᱤᱡᱽ ᱠᱤᱱ ᱮᱢᱚᱜᱼᱟ᱾ ᱱᱚᱣᱟ ᱵᱟᱠᱷᱨᱟ ᱛᱮ 7077691546 ᱠᱟᱨᱛᱤᱠ ᱵᱟᱹᱵᱩ ᱥᱟᱞᱟᱜ ᱠᱚᱱᱴᱟᱠᱴ ᱢᱮ᱾ 9 ᱚᱠᱴᱳᱵᱚᱨ ᱨᱮᱫᱚ ᱟᱫᱷᱟᱨ ᱠᱟᱨᱰ ᱵᱟᱞᱟ, ᱢᱟᱱᱮ ᱵᱤᱱ ᱵᱷᱟᱲᱟ ᱠᱷᱤᱞᱟᱲᱤ ᱴᱤᱢ, 16ᱴᱤ ᱴᱤᱢ ᱛᱮ ᱯᱷᱩᱴᱵᱚᱞ ᱴᱩᱨᱱᱟᱢᱮᱱᱴ ᱦᱩᱭᱩᱜᱼᱟ᱾ ᱮᱱᱴᱨᱤ ᱯᱷᱤ ᱫᱚ ᱵᱟᱭ ᱧᱟᱢ ᱜᱚᱫ ᱟᱠᱟᱱᱟ, ᱤᱠᱷᱟᱹᱱ ᱥᱤᱨᱯᱷᱟᱹ ᱫᱚ 15 ᱟᱨ 10,000 ᱢᱮᱱᱟᱜᱼᱟ᱾ ᱥᱟᱶᱛᱮ ᱞᱟᱜᱽᱬᱮ ᱮᱱᱮᱡ ᱦᱮᱯᱨᱟᱣ ᱦᱚᱸ ᱢᱮᱱᱟᱜᱼᱟ᱾ ᱱᱚᱰᱮ ᱯᱩᱱᱭᱟᱹ ᱩᱛᱟᱹᱨ ᱫᱟᱢᱠᱚᱢ ᱥᱤᱨᱯᱷᱟᱹ ᱢᱮᱱᱟᱜᱼᱟ᱾ ᱥᱯᱳᱨᱴᱥ ᱦᱤᱥᱟᱹᱵ ᱛᱮ ᱠᱩᱲᱤ ᱠᱚᱲᱟᱣᱟᱜ ᱫᱟᱹᱲ, ᱫᱚᱱ, ᱦᱚᱨᱚᱜ ᱵᱟᱸᱫᱮ, ᱚᱴᱟ ᱫᱚᱲᱟ, ᱵᱩᱰᱷᱤ ᱜᱟᱹᱲᱤ, ᱟᱸᱫᱤ ᱥᱩᱥᱩᱱ, ᱰᱟᱱᱴᱟ ᱟᱨ ᱨᱤᱸᱡᱟᱹ ᱮᱱᱮᱡ 8 ᱚᱠᱴᱳᱵᱚᱨ ᱨᱮ ᱦᱩᱭᱩᱜᱼᱟ᱾ 10 ᱚᱠᱴᱳᱵᱚᱨ ᱢᱩᱪᱟᱹᱫ ᱦᱤᱞᱳᱜ ᱫᱚ 40 ᱯᱞᱟᱥ, ᱢᱟᱱᱮ ᱦᱟᱲᱟᱢ ᱠᱚᱣᱟᱜ ᱯᱷᱩᱴᱵᱚᱞ ᱮᱱᱮᱡ ᱦᱩᱭᱩᱜᱼᱟ᱾ ᱱᱤᱭᱟᱹ ᱦᱤᱞᱳᱜ ᱜᱮ ᱟᱴᱴᱤ ᱜᱨᱩᱯ ᱤᱫᱤᱭᱟᱛᱮ ᱜᱨᱩᱯ ᱰᱮᱱᱥ ᱠᱚᱢᱯᱤᱴᱤᱥᱚᱱ ᱦᱚᱸ ᱢᱮᱱᱟᱜᱼᱟ, ᱡᱟᱦᱟᱸ ᱨᱮ 5 ᱟᱨ 3000 ᱞᱮᱠᱟ ᱥᱤᱨᱯᱟᱹ ᱢᱮᱱᱟᱜᱼᱟ᱾ ᱱᱚᱣᱟ ᱡᱚᱛᱚᱱᱟᱜ ᱴᱷᱟᱹᱣᱠᱟᱹ ᱴᱷᱟᱹᱣᱠᱟᱹ ᱵᱩᱡᱷᱟᱹᱣ ᱞᱟᱹᱜᱤᱫ 9777739637 ᱨᱮ ᱢᱚᱠᱚᱨᱫᱷᱚᱡᱽ ᱵᱟᱹᱵᱩ ᱥᱟᱞᱟᱜ ᱜᱟᱞᱚᱪ ᱢᱮ᱾ ᱵᱷᱚᱸᱡᱽ ᱫᱤᱥᱚᱢ ᱨᱮᱜᱮ ᱯᱟᱹᱱᱰᱩᱯᱟᱹᱱᱤ ᱥᱩᱨ ᱯᱚᱰᱟ ᱪᱟᱠᱲᱤ ᱟᱹᱛᱩ ᱨᱮ 7 ᱟᱨ 8 ᱚᱠᱴᱳᱵᱚᱨ ᱵᱟᱨᱥᱤᱧ ᱯᱷᱩᱴᱵᱚᱞ ᱴᱩᱨᱱᱟᱢᱮᱱᱴ ᱦᱩᱭᱩᱜᱼᱟ᱾ 32ᱴᱤ ᱴᱤᱢ ᱤᱫᱤᱭᱟᱛᱮ 1700 ᱴᱟᱠᱟ ᱮᱱᱴᱨᱤ ᱯᱷᱤ, 1 ᱴᱟᱠᱟ ᱫᱚ ᱱᱟᱦᱟᱜ ᱠᱚ ᱮᱢ ᱨᱩᱣᱟᱹᱲᱚᱜᱼᱟ᱾ ᱟᱨ ᱯᱨᱟᱭᱤᱡᱽ ᱞᱮᱠᱟᱛᱮ 20, 15, 10 ᱟᱨ 8000 ᱴᱟᱠᱟ ᱠᱤᱱ ᱫᱚᱦᱚ ᱟᱠᱟᱫᱼᱟ᱾ ᱥᱤᱢ ᱛᱩᱯᱩᱫ ᱟᱨ ᱛᱟᱥ ᱮᱱᱮᱡ ᱦᱚᱸ ᱱᱟᱜ ᱢᱮᱱᱟᱜ ᱜᱮᱭᱟ᱾ ᱛᱚᱵᱮ ᱨᱟᱡᱮᱥ ᱵᱟᱹᱵᱩ ᱥᱟᱞᱟᱜ 9353858071 ᱱᱚᱢᱵᱚᱨ ᱨᱮ ᱜᱟᱯᱟᱞᱢᱟᱨᱟᱣ ᱢᱟ᱾ 400 ᱢᱤᱴᱟᱨ ᱨᱮᱥ ᱠᱚᱨᱮ ᱵᱚ ᱧᱮᱞ ᱟᱠᱟᱫ ᱠᱚᱣᱟ, ᱡᱟᱦᱟᱸᱭ ᱮᱛᱚᱦᱚᱵ ᱨᱟᱣᱩᱱᱰ ᱨᱮ ᱟᱹᱰᱤ ᱢᱟᱲᱟᱝ ᱨᱮ ᱫᱟᱹᱲ ᱠᱟᱜᱼᱟᱭ, ᱢᱩᱪᱟᱹᱫ ᱨᱟᱣᱩᱱᱰ ᱨᱮᱫᱚ ᱡᱚᱛᱚ ᱠᱷᱚᱱᱮ ᱛᱟᱭᱚᱢᱚᱜᱼᱟ, ᱵᱟᱝᱠᱷᱟᱱ ᱢᱩᱪᱟᱹᱫ ᱫᱷᱟᱹᱵᱤᱡ ᱥᱮᱴᱮᱨ ᱜᱮ ᱵᱟᱭ ᱥᱮᱴᱮᱨ ᱫᱟᱲᱮᱭᱟᱜᱼᱟ᱾ ᱚᱱᱟᱛᱮ ᱟᱵᱷᱨᱮᱡᱽ ᱫᱟᱹᱲ ᱢᱮ, ᱠᱚᱢ ᱥᱮ ᱠᱚᱢ ᱢᱩᱪᱟᱹᱫ ᱫᱷᱟᱹᱵᱤᱡ ᱛᱚᱢ ᱥᱮᱴᱮᱨ ᱫᱟᱲᱮᱭᱟᱜᱼᱟ᱾ ᱚᱱᱠᱟᱜᱮ ᱟᱵᱷᱨᱮᱡᱽ ᱮᱱᱴᱨᱤ ᱯᱷᱤ 3000 ᱴᱟᱠᱟ, ᱟᱵᱷᱨᱮᱡᱽ ᱴᱤᱢ 16ᱴᱤ, ᱯᱨᱟᱭᱤᱡᱽ ᱦᱚᱸ ᱰᱷᱮᱨ ᱵᱟᱝ ᱨᱮᱦᱚᱸ ᱠᱚᱢ ᱦᱚᱸ ᱵᱟᱝᱟ, 40, 30, 3 ᱟᱨ 3000 ᱴᱟᱠᱟ ᱨᱮᱱᱟᱝ ᱯᱩᱱᱭᱟᱹ᱾ ᱛᱚ ᱱᱤᱝᱠᱟᱹ ᱱᱤᱝᱠᱟᱹ ᱛᱮᱜᱮ ᱥᱤᱞᱵᱷᱟᱨ ᱡᱩᱵᱽᱞᱤ, ᱜᱳᱞᱰᱮᱱ, ᱰᱟᱭᱢᱚᱱᱰ ᱟᱨ ᱯᱞᱟᱴᱤᱱᱟᱢ ᱡᱩᱵᱽᱞᱤ ᱦᱚᱸ ᱯᱟᱨᱚᱢ ᱠᱟᱛᱮ ᱱᱮᱥ 97 ᱥᱟᱞ ᱯᱷᱩᱴᱵᱚᱞ ᱴᱩᱨᱱᱟᱢᱮᱱᱴ ᱠᱤᱱ ᱦᱩᱭ ᱦᱚᱪᱚᱭᱮᱫᱼᱟ ᱥᱚᱢᱵᱚᱞᱯᱩᱨ ᱫᱤᱥᱚᱢ ᱡᱷᱟᱨᱥᱩᱜᱩᱰᱟ ᱥᱩᱨ ᱠᱩᱪᱤᱱᱰᱟ ᱟᱹᱛᱩ᱾ ᱟᱹᱛᱩ ᱢᱟ ᱵᱟᱝᱟ, NAC ᱠᱟᱱᱟ᱾ ᱥᱤᱨᱯ 16ᱴᱤ ᱴᱤᱢ ᱤᱫᱤ ᱠᱟᱛᱮ ᱠᱷᱮᱞ ᱫᱚ ᱱᱟᱦᱟᱜ 5 ᱫᱤᱱ, 7 ᱠᱷᱚᱱ 11 ᱚᱠᱴᱳᱵᱚᱨ ᱟᱨᱟᱢ ᱥᱮ ᱦᱩᱭᱩᱜᱼᱟ᱾ ᱚᱱᱟᱛᱮ ᱟᱨᱟᱢ ᱟᱨᱟᱢ ᱠᱷᱮᱞ ᱞᱟᱹᱜᱤᱫ ᱛᱮ ᱠᱚᱱᱴᱟᱠᱴ ᱢᱟ ᱚᱢᱤᱛ ᱵᱟᱹᱵᱩ ᱴᱷᱮᱱ 7077986868 ᱱᱚᱢᱵᱚᱨ ᱨᱮ᱾ 4 ᱫᱤᱱ, 7 ᱠᱷᱚᱱ 10 ᱚᱠᱴᱳᱵᱚᱨ ᱵᱷᱚᱸᱡᱽ ᱫᱤᱥᱚᱢ ᱠᱩᱲᱤᱣᱟᱲᱟ ᱥᱩᱨ ᱯᱟᱹᱛᱤᱦᱤᱸᱡᱟᱹ ᱟᱹᱛᱩ ᱨᱮ 32ᱴᱤ ᱴᱤᱢ ᱤᱫᱤᱭᱟᱛᱮ ᱢᱤᱫ ᱯᱷᱩᱴᱵᱚᱞ ᱴᱩᱨᱱᱟᱢᱮᱱᱴ ᱦᱩᱭᱩᱜ ᱠᱟᱱᱟ᱾ 3000 ᱴᱟᱠᱟ ᱮᱱᱴᱨᱤ ᱯᱷᱤ ᱦᱟᱛᱟᱣ ᱟᱛᱮ 50, 30, 15 ᱟᱨ 15,000 ᱴᱟᱠᱟ ᱯᱨᱟᱭᱤᱡᱽ ᱠᱤᱱ ᱮᱢᱚᱜᱼᱟ᱾ ᱥᱟᱶᱛᱮ ᱜᱨᱩᱯ ᱯᱷᱟᱭᱱᱟᱞ ᱨᱟᱱᱟᱨᱥ ᱟᱯ ᱠᱚ 1000 ᱠᱟᱛᱮ ᱠᱚ ᱨᱩᱣᱟᱹᱲ ᱟᱠᱚᱣᱟ᱾ ᱱᱚᱣᱟ ᱫᱚ ᱱᱟᱦᱟᱜ 9 ᱥᱟᱭᱤᱰ ᱚᱯᱷ ᱥᱟᱭᱤᱰ ᱠᱷᱮᱞ ᱠᱟᱱᱟ᱾ ᱟᱠᱚᱨᱥᱚᱱ ᱞᱮᱠᱟᱛᱮ ᱥᱤᱢ ᱯᱟᱲᱟ ᱦᱚᱸ ᱢᱮᱱᱟᱜ ᱜᱮᱭᱟ᱾ ᱮᱱᱴᱨᱤ ᱫᱟᱭᱤᱛᱛᱚ ᱨᱮ ᱢᱮᱱᱟᱭ ᱠᱚᱲᱟ ᱥᱟᱞᱟᱜ, 8596013919 ᱱᱚᱢᱵᱚᱨ ᱨᱮ ᱠᱚᱱᱴᱟᱠᱴ ᱢᱮ᱾ ᱵᱷᱚᱸᱡᱽ ᱫᱤᱥᱚᱢ ᱴᱷᱟᱹᱠᱩᱨ ᱢᱩᱸᱰᱟᱹ ᱵᱩᱫᱷᱵᱟᱨ ᱦᱟᱴ ᱨᱮ ᱵᱤᱥᱛᱤ ᱰᱤᱢᱟᱱᱰ ᱯᱩᱠᱷᱨᱤ ᱦᱟᱹᱠᱩᱭ ᱟᱹᱜᱩ ᱠᱚᱣᱟ ᱜᱷᱩᱴᱩ ᱜᱮᱭᱟ ᱟᱹᱛᱩ ᱫᱚ, ᱡᱟᱦᱟᱸ ᱢᱤᱫ ᱫᱤᱱ ᱢᱤᱴᱩᱣᱟᱹᱲᱤ ᱥᱩᱨ ᱯᱩᱠᱷᱨᱤᱭᱟᱹ ᱢᱮᱱᱛᱮ ᱠᱚ ᱢᱮᱱ ᱛᱟᱦᱮᱸᱫ᱾ ᱚᱲᱟᱜ ᱚᱲᱟᱜ ᱯᱩᱠᱷᱨᱤ, ᱤᱠᱷᱟᱹᱱ ᱟᱠᱚ ᱟᱹᱛᱩ ᱥᱩᱨ ᱠᱚᱨᱮ ᱫᱚ ᱚᱱᱠᱟ ᱫᱚ ᱵᱟᱭ ᱛᱟᱦᱮᱸ ᱠᱟᱱᱟ ᱟᱨ ᱟᱸᱫᱷᱨᱟ ᱦᱟᱹᱠᱩ ᱦᱚᱸ ᱚᱱᱠᱟ ᱥᱚᱯᱞᱟᱭ ᱫᱚ ᱵᱟᱭ ᱛᱟᱦᱮᱸ ᱠᱟᱱᱟ᱾ ᱛᱚ ᱨᱮᱭᱟᱲ ᱫᱤᱱ ᱠᱩᱲᱪᱩᱝ ᱠᱷᱚᱱ ᱵᱟᱢ ᱵᱮᱨᱮᱫ ᱫᱟᱲᱮᱭᱟᱜᱼᱟ, ᱚᱲᱟᱜ ᱠᱷᱚᱱ ᱚᱰᱚᱠ ᱢᱟ ᱥᱟᱺᱜᱤᱧ ᱨᱮᱱᱟᱜ ᱠᱟᱛᱷᱟ, ᱚᱱᱟ ᱚᱠᱛᱮ ᱟᱹᱰᱤ ᱯᱚᱦᱚ ᱦᱟᱹᱠᱩ ᱠᱚ ᱠᱩᱢᱵᱽᱲᱩᱜᱼᱟ᱾ ᱛᱚ ᱟᱹᱛᱩ ᱦᱚᱲ ᱜᱟᱞᱢᱟᱨᱟᱣ ᱠᱟᱛᱮ ᱢᱤᱫ ᱫᱷᱟᱣ ᱨᱮ ᱡᱚᱛᱚ ᱯᱩᱠᱷᱨᱤ ᱨᱮ ᱵᱷᱟᱹᱲᱤ ᱠᱚ ᱵᱮᱱᱟᱣ ᱠᱮᱫ ᱛᱮ ᱦᱚᱨᱦᱚ ᱠᱚ ᱮᱦᱚᱵ ᱠᱮᱫᱼᱟ᱾ ᱵᱟᱹᱭ ᱵᱟᱹᱭ ᱛᱮ ᱚᱱᱟ ᱟᱹᱛᱩ ᱯᱩᱠᱷᱨᱤ ᱵᱷᱟᱹᱲᱤ ᱧᱩᱛᱩᱢ ᱮᱱᱟ, ᱡᱟᱦᱟᱸ ᱨᱮ 9 ᱟᱨ 10 ᱚᱠᱴᱳᱵᱚᱨ ᱨᱮ 32ᱴᱤ ᱴᱤᱢ ᱤᱫᱤᱭᱟᱛᱮ 3500 ᱴᱟᱠᱟ ᱮᱱᱴᱨᱤ ᱯᱷᱤ ᱛᱮ 60, 40, 20 ᱟᱨ 20,000 ᱴᱟᱠᱟ ᱨᱮᱱᱟᱝ ᱯᱨᱟᱭᱤᱡᱽ ᱫᱚᱦᱚ ᱟᱠᱟᱱᱟ᱾ ᱟᱵᱚ ᱢᱟ ᱟᱹᱭᱥᱟᱹ ᱡᱚᱢ ᱦᱚᱲ ᱵᱚ ᱥᱟᱸᱜᱮ ᱜᱮᱭᱟ ᱟᱨ ᱵᱚᱞ ᱮᱱᱮᱡ ᱦᱚᱲ ᱦᱚᱸ᱾ ᱚᱱᱟᱛᱮ ᱠᱚᱱᱴᱟᱠᱴ ᱢᱟ ᱵᱟᱵᱩᱞᱤ ᱵᱟᱹᱵᱩ ᱴᱷᱮᱱ 8018395729 ᱱᱚᱢᱵᱚᱨ ᱨᱮ᱾ ᱢᱤᱫ ᱢᱟᱨᱮ ᱠᱩᱢᱩᱴ ᱠᱤᱧᱡᱷᱤᱨ ᱫᱤᱥᱚᱢ ᱛᱩᱯᱱᱟᱹᱭ ᱜᱷᱟᱴ ᱵᱟᱝᱢᱟ ᱵᱷᱤᱢᱠᱩᱸᱰ ᱥᱩᱨ ᱫᱟᱢᱟᱦᱩᱫᱟᱹ ᱱᱮᱥ ᱦᱚᱸ 9 ᱠᱷᱚᱱ 12 ᱚᱠᱴᱳᱵᱚᱨ 4 ᱫᱤᱱ ᱯᱷᱩᱴᱵᱚᱞ ᱴᱩᱨᱱᱟᱢᱮᱱᱴ ᱠᱤᱱ ᱥᱟᱯᱲᱟᱣ ᱟᱠᱟᱫᱼᱟ᱾ 32ᱴᱤ ᱴᱤᱢ ᱤᱫᱤᱭᱟᱛᱮ 3500 ᱴᱟᱠᱟ ᱮᱱᱴᱨᱤ ᱯᱷᱤ ᱛᱮ 50,000, 35,000, 20,000 ᱵᱟᱝᱠᱷᱟᱱ 15,000 ᱴᱟᱠᱟ ᱨᱮᱱᱟᱝ ᱥᱤᱨᱯᱷᱟᱹ ᱵᱚᱱ ᱟᱢᱮᱴ ᱫᱟᱲᱮᱭᱟᱜᱼᱟ᱾ ᱥᱟᱠᱚᱢ ᱥᱤᱸᱫᱩᱨᱤᱧ ᱦᱚᱨᱚᱜ ᱢᱮᱠᱷᱟᱱ ᱪᱮᱫ ᱵᱟᱹᱦᱩ ᱢᱤᱭᱟᱹᱧ? ᱩᱦᱩᱸ, ᱦᱚᱨᱚᱜ ᱢᱤᱭᱟᱹᱧ ᱥᱟᱠᱚᱢ ᱥᱤᱸᱫᱩᱨ, ᱤᱫᱤ ᱢᱤᱭᱟᱹᱧ ᱪᱟᱸᱫᱚ ᱥᱩᱨ᱾ ᱥᱤᱡᱤᱱ ᱮᱛᱚᱦᱚᱵ ᱨᱮ ᱧᱮᱞ ᱦᱚᱪᱚ ᱵᱚᱱᱟᱭ ᱴᱤᱠᱮᱴ ᱥᱮᱞ ᱜᱩᱯᱤ ᱠᱟᱹᱱᱦᱟᱹᱭ ᱚᱯᱮᱨᱟ᱾ ᱫᱟᱢᱟᱦᱩᱫᱟᱹ ᱨᱮᱜᱮ 12 ᱚᱠᱴᱳᱵᱚᱨ, ᱢᱟᱱᱮ ᱢᱩᱪᱟᱹᱫ ᱦᱤᱞᱳᱜ, ᱠᱷᱮᱞ ᱵᱷᱟᱜᱟᱣ ᱠᱟᱛᱮ ᱞᱟᱸᱜᱟ ᱛᱮ ᱚᱲᱟᱜ ᱛᱮᱦᱚᱸ ᱵᱟᱭ ᱨᱩᱣᱟᱹᱲ ᱥᱟᱜ ᱱᱟ ᱠᱷᱟᱱ ᱧᱤᱫᱟᱹ ᱡᱟᱛᱨᱟ ᱦᱚᱸᱵᱚ ᱧᱮᱞ ᱛᱟᱨᱟᱭᱟ᱾ ᱛᱚᱵᱮ ᱵᱟᱱᱟᱨ ᱨᱮᱱᱟᱝ ᱢᱚᱡᱟ ᱧᱟᱢ ᱥᱟᱱᱟᱭᱮᱫ ᱵᱚᱱ ᱠᱷᱟᱱ ᱦᱮᱢᱚᱱᱛᱚ ᱵᱟᱹᱵᱩ ᱯᱷᱳᱱ ᱟᱭ ᱢᱟ 7683895644 ᱱᱚᱢᱵᱚᱨ ᱨᱮ, ᱵᱟᱝᱠᱷᱟᱱ 9348364101 ᱱᱚᱢᱵᱚᱨ ᱨᱮᱦᱚᱸ᱾ ᱡᱷᱟᱲᱠᱷᱚᱸᱰ ᱫᱤᱥᱚᱢ ᱥᱚᱨᱟᱭᱠᱮᱞᱟ ᱰᱤᱥᱴᱨᱤᱠᱴ ᱠᱩᱪᱟᱹᱭ ᱟᱹᱛᱩ ᱨᱮ ᱫᱚᱥᱨᱟ ᱯᱚᱨᱚᱵᱽ ᱞᱮᱠᱟᱛᱮ ᱯᱮ ᱫᱤᱱ 9 ᱠᱷᱚᱱ 11 ᱚᱠᱴᱳᱵᱚᱨ ᱫᱷᱟᱹᱵᱤᱡ ᱢᱤᱫ ᱯᱷᱩᱴᱵᱚᱞ ᱴᱩᱨᱱᱟᱢᱮᱱᱴ ᱦᱩᱭᱩᱜ ᱠᱟᱱᱟ᱾ 64ᱴᱤ ᱴᱤᱢ ᱤᱫᱤᱭᱟᱛᱮ 4801 ᱴᱟᱠᱟ ᱮᱱᱴᱨᱤ ᱯᱷᱤ ᱛᱮ ᱯᱩᱱᱭᱟᱹ ᱯᱨᱟᱭᱤᱡᱽ 1,20,000, 90,000, 40,000 ᱟᱨ 40,000 ᱥᱟᱶᱛᱮ ᱜᱨᱩᱯ ᱯᱷᱟᱭᱱᱟᱞ ᱨᱟᱱᱟᱨᱥ ᱟᱯ ᱯᱩᱱᱭᱟᱹ 20,000 ᱠᱟᱛᱮ ᱠᱚ ᱧᱟᱢᱟ᱾ ᱱᱚᱣᱟ ᱵᱟᱠᱷᱨᱟ ᱛᱮ ᱜᱷᱚᱱᱚᱥᱭᱟᱢ ᱵᱟᱹᱵᱩ ᱥᱟᱞᱟᱜ 7667316522 ᱱᱚᱢᱵᱚᱨ ᱨᱮ ᱠᱚᱱᱴᱟᱠᱴ ᱛᱮ ᱦᱩᱭᱩᱜᱼᱟ᱾ ᱢᱟ ᱛᱚᱵᱮ ᱫᱷᱚᱱᱭᱚᱵᱟᱫ᱾ ᱡᱚᱛᱚ ᱜᱮ ᱱᱟᱯᱟᱭ ᱨᱮᱜᱮ ᱵᱚᱱ ᱛᱟᱦᱮᱱ ᱢᱟ᱾ ᱟᱜᱟᱢ ᱛᱷᱚᱠ ᱨᱮ ᱱᱚᱣᱟ ᱨᱮᱱᱟᱜ ᱨᱤᱡᱟᱞᱴ ᱦᱚᱸᱞᱮ ᱟᱨᱫᱟᱥᱟ᱾ ᱱᱚᱣᱟ ᱛᱷᱚᱠ ᱫᱚ ᱱᱚᱰᱮ ᱜᱮᱞᱮ ᱢᱩᱪᱟᱹᱫ ᱠᱮᱜᱼᱟ᱾ ᱟᱞᱮ ᱢᱟᱞᱮ ᱥᱮᱴᱮᱨᱚᱜ ᱠᱟᱱᱟ, ᱟᱨ ᱟᱯᱮ ᱫᱚ?